ᱦᱮᱞᱳ ᱯᱷᱨᱮᱱᱰ, ᱡᱚᱦᱟᱨ ᱜᱮ᱾ ᱤᱧ ᱚᱥᱳᱠ, ᱟᱯᱮ ᱯᱮ ᱧᱮᱞᱮᱫᱼᱟ ᱥᱟᱱᱛᱟᱲᱤ ᱠᱨᱤᱭᱮᱴᱤᱵᱷᱤᱴᱤ᱾ ᱛᱚ ᱯᱷᱨᱮᱱᱰ, ᱛᱮᱦᱮᱧ ᱡᱟᱦᱟᱸ ᱵᱷᱤᱰᱤᱭᱳ ᱟᱯᱮ ᱴᱷᱮᱱ ᱞᱤᱧ ᱟᱹᱜᱩ ᱥᱮᱴᱮᱨᱟ, ᱚᱱᱟ ᱦᱩᱭᱩᱜ ᱠᱟᱱᱟ ᱟᱵᱚ ᱪᱮᱫ ᱞᱮᱠᱟᱨᱮ ᱟᱨᱱᱤᱝ ᱟᱵᱚ ᱮᱠᱥᱴᱨᱟ, ᱚᱱᱟ ᱤᱫᱤ ᱠᱟᱛᱮᱧ ᱞᱟᱹᱭ ᱟᱵᱚᱱ ᱠᱟᱱᱟ᱾ ᱛᱚ ᱱᱤᱛᱚᱝ ᱢᱟ ᱟᱵᱚ ᱞᱚᱠᱰᱟᱣᱩᱱ ᱢᱮᱱᱟᱜᱼᱟ, ᱞᱚᱠᱰᱟᱣᱩᱱ ᱵᱷᱤᱛᱨᱤ ᱨᱮ ᱟᱵᱚ ᱪᱮᱫ ᱦᱚᱸ ᱚᱱᱠᱟᱛᱮ ᱠᱟᱹᱢᱤ ᱫᱟᱹᱢᱤ ᱵᱟᱵᱚ ᱥᱮᱱ ᱫᱟᱲᱮᱭᱟᱜ ᱠᱟᱱᱟ᱾ ᱛᱚ ᱟᱵᱚ ᱚᱲᱟᱜ ᱨᱮ ᱛᱟᱦᱮᱸ ᱠᱟᱛᱮ ᱟᱵᱚ ᱰᱷᱮᱨ ᱯᱚᱨᱤᱥᱨᱚᱢ ᱵᱟᱝᱟ, ᱠᱷᱟᱹᱞᱤ ᱵᱷᱤᱰᱤᱭᱳ ᱢᱤᱫᱴᱤᱡ ᱥᱩᱴᱤᱝ ᱠᱟᱛᱮ, ᱥᱚᱴ ᱠᱟᱛᱮ ᱚᱱᱟ ᱟᱵᱚ ᱯᱟᱵᱽᱞᱤᱥ ᱠᱮᱫ ᱠᱷᱟᱱ ᱜᱮ ᱟᱵᱚ ᱟᱨᱱᱤᱝ ᱥᱴᱟᱨᱴᱚᱜᱼᱟ᱾ ᱛᱚ ᱡᱤᱨᱳ ᱤᱱᱵᱷᱮᱥᱴᱢᱮᱱᱴ ᱨᱮ᱾ ᱛᱚ ᱫᱮᱞᱟ ᱵᱚ ᱟᱵᱚ ᱪᱮᱫ ᱞᱮᱠᱟ ᱨᱮᱵᱚ ᱤᱱᱠᱚᱢᱟ, ᱚᱱᱟ ᱤᱫᱤ ᱠᱟᱛᱮᱧ ᱞᱟᱹᱭ ᱟᱵᱚᱱᱟ᱾ ᱛᱚ ᱟᱵᱚ ᱴᱷᱮᱱ ᱯᱳᱭᱞᱳ ᱛᱟᱦᱮᱱ ᱢᱟ ᱢᱳᱵᱟᱭᱤᱞ, ᱱᱮᱴ ᱵᱮᱞᱮᱱᱥ, ᱤᱱᱟᱹᱜ ᱠᱷᱟᱱ ᱜᱮ ᱟᱵᱚ ᱤᱱᱠᱚᱢ ᱫᱟᱲᱮᱭᱟᱜᱼᱟ ᱵᱚ᱾ ᱛᱚ ᱟᱯᱮ ᱢᱤᱫᱴᱤᱡ ᱟᱯᱞᱤᱠᱮᱥᱚᱱ ᱤᱱᱥᱴᱚᱞ ᱛᱮ ᱦᱩᱭ ᱟᱯᱮᱭᱟ᱾ ᱚᱱᱟ ᱤᱱᱥᱴᱚᱞ ᱠᱟᱛᱮ ᱟᱯᱮ ᱡᱟᱦᱟᱸ ᱴᱤᱠᱴᱚᱠ ᱟᱨ ᱞᱟᱭᱤᱠ ᱵᱷᱤᱰᱤᱭᱳ ᱠᱚ ᱟᱯᱞᱳᱰᱮᱜᱼᱟ, ᱛᱚ ᱚᱱᱠᱟ ᱜᱮ ᱟᱯᱮ ᱟᱯᱞᱳᱰ ᱦᱩᱭ ᱟᱯᱮᱭᱟ᱾ ᱟᱯᱞᱳᱰ ᱦᱩᱭ ᱠᱟᱛᱮ ᱟᱯᱮ ᱤᱱᱠᱚᱢ ᱟᱯᱮ᱾ ᱛᱚ ᱟᱯᱮ ᱧᱮᱞ ᱢᱮ, ᱴᱤᱠᱴᱚᱠ ᱡᱟᱦᱟᱸ ᱠᱚ ᱟᱯᱞᱳᱰᱮᱜᱼᱟ, ᱛᱚ ᱚᱠᱚᱭ ᱠᱚ ᱯᱩᱭᱥᱟᱹ ᱠᱚ ᱤᱱᱠᱚᱢᱮᱜᱼᱟ? ᱡᱟᱦᱟᱸ ᱠᱚ ᱟᱠᱚ ᱯᱚᱯᱩᱞᱟᱨ ᱠᱚ ᱦᱩᱭ ᱟᱠᱟᱱᱟ, ᱴᱨᱮᱱᱰᱤᱝ ᱨᱮ ᱢᱮᱱᱟᱜ ᱠᱚᱣᱟ, ᱩᱱᱠᱩ ᱟᱠᱚ ᱯᱩᱭᱥᱟᱹ ᱠᱚ ᱤᱱᱠᱚᱢᱮᱜᱼᱟ᱾ ᱛᱚ ᱞᱟᱭᱤᱠ ᱮᱯ ᱨᱮᱦᱚᱸ ᱚᱱᱠᱟ ᱜᱮ᱾ ᱛᱚ ᱱᱚᱣᱟ ᱵᱷᱤᱰᱤᱭᱳ ᱨᱮ ᱟᱵᱚᱧ ᱞᱟᱹᱭ ᱟᱵᱚᱱ ᱠᱟᱱᱟ ᱡᱮ ᱟᱵᱚ ᱴᱨᱮᱱᱰᱤᱝ ᱵᱟᱝᱟ, ᱯᱚᱯᱩᱞᱟᱨ ᱵᱟᱝᱟ, ᱮᱱᱦᱚᱸ ᱟᱵᱚ ᱯᱩᱭᱥᱟᱹ ᱵᱚ ᱤᱱᱠᱚᱢ ᱫᱟᱲᱮᱭᱟᱜᱼᱟ᱾ ᱛᱚ ᱟᱵᱚ ᱪᱮᱫ ᱞᱮᱠᱟᱨᱮ ᱯᱩᱭᱥᱟᱹ ᱵᱚ ᱤᱱᱠᱚᱢᱟ, ᱫᱮᱞᱟ ᱵᱚ ᱢᱟᱲᱟᱝ ᱥᱮᱫ ᱧᱮᱞ ᱢᱟ ᱟᱨ ᱟᱯᱮ ᱵᱩᱡᱷᱟᱹᱜ ᱢᱟ ᱵᱮᱥ ᱴᱷᱤᱠ, ᱮᱸᱰᱮ ᱠᱷᱚᱱ ᱛᱮ ᱟᱯᱮ ᱚᱱᱟ ᱠᱟᱹᱢᱤ ᱢᱟ᱾ ᱛᱚ ᱯᱷᱨᱮᱱᱰ, ᱚᱠᱚᱭ ᱠᱚ ᱟᱹᱞᱤᱧᱟᱜ ᱪᱮᱱᱮᱞ ᱡᱩᱫᱤ ᱵᱟᱯᱮ ᱥᱟᱵᱥᱠᱨᱟᱭᱤᱵ ᱟᱠᱟᱫ, ᱥᱟᱵᱥᱠᱨᱟᱭᱤᱵ ᱨᱮ ᱠᱞᱤᱠ ᱢᱟ, ᱤᱱᱟᱹ ᱛᱟᱭᱚᱢ ᱱᱳᱴᱤᱯᱷᱤᱠᱮᱥᱚᱱ ᱦᱤᱡᱩᱜᱼᱟ, ᱱᱳᱴᱤᱯᱷᱤᱠᱮᱥᱚᱱ ᱨᱮ ᱠᱞᱤᱠ ᱢᱟ᱾ ᱫᱮᱞᱟ ᱵᱚ ᱢᱟᱲᱟᱝ ᱥᱮᱫ ᱵᱷᱤᱰᱤᱭᱳ ᱧᱮᱞ ᱢᱟ, ᱟᱵᱚ ᱪᱮᱫ ᱞᱮᱠᱟᱨᱮ ᱟᱵᱚ ᱟᱨᱱᱤᱝ ᱟᱵᱚ, ᱚᱱᱟᱜᱮ ᱞᱟᱹᱭ ᱵᱩᱡᱷᱟᱹᱣ ᱠᱟᱫ ᱵᱚᱱᱟ᱾ ᱵᱷᱤᱰᱤᱭᱳ ᱧᱮᱞ ᱢᱟ ᱢᱟᱲᱟᱝ ᱥᱮᱫ᱾ ᱟᱵᱚ ᱯᱞᱮ ᱥᱴᱳᱨ ᱨᱮ ᱥᱮᱱ ᱠᱟᱛᱮ ᱵᱷᱤᱢᱮᱴ ᱟᱵᱚ ᱟᱯᱞᱤᱠᱮᱥᱚᱱ ᱥᱟᱨᱪ ᱠᱟᱛᱮ ᱵᱚ ᱤᱱᱥᱴᱚᱞᱟ᱾ ᱛᱚ ᱟᱵᱚ ᱯᱞᱮ ᱥᱴᱳᱨ ᱨᱤᱧ ᱤᱫᱤᱭᱮᱫ ᱵᱚᱱᱟ᱾ ᱱᱚᱰᱮ ᱟᱵᱚ ᱥᱟᱨᱪ ᱟᱵᱚ ᱵᱷᱤᱢᱮᱴ᱾ ᱛᱚ ᱵᱷᱤᱢᱮᱴ ᱮᱯ ᱰᱟᱣᱩᱱᱞᱳᱰ ᱠᱟᱜ ᱞᱤᱧ ᱥᱟᱨᱪ ᱠᱟᱜᱼᱟ᱾ ᱛᱚ ᱧᱮᱞ ᱢᱟ ᱵᱷᱤᱢᱮᱴ ᱟᱯᱞᱤᱠᱮᱥᱚᱱ ᱤᱱᱥᱴᱚᱞ ᱠᱟᱛᱮ ᱟᱵᱚ ᱳᱯᱮᱱ ᱟᱵᱚ᱾ ᱳᱯᱮᱱ ᱠᱮᱫ ᱛᱟᱭᱚᱢ ᱟᱵᱚ ᱱᱚᱝᱠᱟ ᱤᱱᱴᱟᱨᱯᱷᱮᱥ ᱵᱚ ᱧᱟᱢᱟ᱾ ᱛᱚ ᱯᱷᱨᱮᱱᱰ, ᱟᱵᱚ ᱪᱮᱫ ᱵᱚ ᱪᱤᱠᱟᱹᱭᱟ? ᱯᱳᱭᱞᱳ ᱟᱵᱚ ᱥᱟᱭᱤᱱ ᱟᱯᱚᱜᱼᱟ ᱵᱚ᱾ ᱛᱚ ᱞᱮᱸᱜᱟ ᱯᱟᱥᱴᱟ ᱨᱮ ᱧᱮᱞ ᱢᱟ, ᱵᱚᱦᱚᱜ ᱪᱤᱱᱦᱟᱹ ᱢᱮᱱᱟᱜᱼᱟ, ᱚᱸᱰᱮ ᱠᱞᱤᱠ ᱠᱟᱛᱮ ᱟᱵᱚ ᱱᱚᱝᱠᱟ ᱤᱱᱴᱟᱨᱯᱷᱮᱥ ᱦᱮᱡ ᱟᱵᱚᱱᱟ᱾ ᱛᱚ login your phone number, quick login, ᱚᱱᱠᱟ ᱚᱯᱥᱚᱱ ᱢᱮᱱᱟᱜᱼᱟ, ᱤᱱᱟᱹ ᱛᱟᱭᱚᱢ ᱜᱩᱜᱚᱞ᱾ ᱛᱚ ᱟᱵᱚ ᱢᱳᱵᱟᱭᱤᱞ ᱱᱚᱢᱵᱚᱨ ᱛᱮᱦᱚᱸ ᱵᱚ ᱞᱚᱜᱤᱱ ᱠᱮᱜᱼᱟ, ᱮᱸᱰᱮ ᱠᱷᱚᱱ ᱛᱮ ᱜᱩᱜᱚᱞ ID ᱡᱟᱦᱟᱸ ᱡᱮ ᱟᱵᱚ ᱵᱚ ᱠᱷᱩᱞᱟᱹᱣ ᱠᱟᱜᱼᱟ, ᱚᱱᱟ ᱛᱮᱦᱚᱸ ᱟᱵᱚ ᱵᱚ ᱞᱚᱜᱤᱱ ᱠᱮᱜᱼᱟ᱾ ᱛᱚ ᱟᱹᱞᱤᱧ ᱜᱩᱜᱚᱞ ID ᱞᱤᱧ ᱠᱷᱩᱞᱟᱹᱣ ᱠᱟᱜᱼᱟ, ᱚᱱᱟᱛᱮ ᱟᱹᱞᱤᱧ ᱞᱤᱧ ᱞᱚᱜᱤᱱᱚᱜ ᱠᱟᱱᱟ᱾ ᱛᱚ ᱚᱱᱟ ᱜᱩᱜᱚᱞ ᱨᱮᱞᱤᱧ ᱠᱞᱤᱠ ᱠᱮᱜᱼᱟ, ᱛᱚ ᱚᱴᱳᱢᱮᱴᱤᱠ ᱟᱹᱞᱤᱧ ᱞᱚᱜᱤᱱᱚᱜᱼᱟ ᱞᱤᱧ᱾ ᱛᱚ ᱧᱮᱞ ᱢᱟ, ᱞᱚᱜᱤᱱ ᱮᱱᱟᱞᱤᱧ᱾ ᱛᱚ ᱮᱸᱰᱮ ᱠᱷᱚᱱ ᱛᱮ ᱟᱵᱚ ᱪᱮᱫ ᱵᱚ ᱪᱤᱠᱟᱹᱭᱟ? ᱟᱵᱚ ᱱᱚᱰᱮ ᱯᱷᱚᱞᱳᱣᱟᱨ ᱴᱨᱮᱱᱰᱤᱝ ᱟᱨ ᱱᱚᱰᱮ ᱠᱮᱣᱚᱱᱡᱷᱚᱨ ᱨᱮ ᱚᱞ ᱟᱠᱟᱫᱼᱟ᱾ ᱛᱚ ᱟᱹᱞᱤᱧ ᱰᱤᱥᱴᱨᱤᱠ ᱦᱩᱭᱩᱜ ᱠᱟᱱᱟ ᱠᱮᱣᱚᱱᱡᱷᱚᱨ᱾ ᱛᱚ ᱟᱹᱞᱤᱧ ᱠᱮᱣᱚᱱᱡᱷᱚᱨ ᱨᱮᱱ ᱡᱟᱦᱟᱸ ᱜᱮ ᱢᱮᱱᱟᱜ ᱠᱚᱣᱟ, ᱛᱚ ᱱᱚᱣᱟ ᱠᱚ ᱠᱷᱩᱞᱟᱹᱣ ᱟᱠᱟᱫᱼᱟ ᱵᱷᱤᱢᱮᱴ ID᱾ ᱱᱚᱝᱠᱟ ᱟᱹᱞᱤᱧ ᱴᱷᱮᱱ ᱩᱱᱠᱩᱣᱟᱜ ᱵᱷᱤᱰᱤᱭᱳ ᱥᱮᱴᱮᱨᱚᱜᱼᱟ᱾ ᱛᱚ ᱟᱵᱚ ᱱᱚᱰᱮ ᱵᱷᱤᱰᱤᱭᱳ ᱪᱮᱫ ᱞᱮᱠᱟ ᱨᱮᱵᱚ ᱟᱯᱞᱳᱰᱟ? ᱯᱩᱭᱞᱩ ᱠᱟᱛᱷᱟ, ᱛᱚ ᱟᱵᱚ ᱱᱚᱰᱮ ᱧᱟᱢᱮᱫᱼᱟ ᱵᱚ ᱟᱯᱞᱳᱰ ᱞᱟᱹᱜᱤᱫ ᱚᱯᱥᱚᱱ᱾ ᱛᱚ ᱚᱸᱰᱮ ᱠᱞᱤᱠ ᱠᱟᱛᱮ ᱟᱵᱚ ᱱᱚᱰᱮ ᱱᱚᱝᱠᱟ ᱟᱵᱚ ᱟᱯᱞᱳᱰ ᱫᱟᱲᱮᱭᱟᱜ ᱵᱚ᱾ ᱴᱮᱯ ᱚᱞ ᱟᱠᱟᱱᱟ, ᱴᱮᱯ ᱨᱮᱵᱚ ᱠᱞᱤᱠ ᱠᱷᱟᱱ ᱟᱵᱚ ᱵᱷᱤᱰᱤᱭᱳ ᱱᱚᱰᱮ ᱠᱮᱯᱪᱟᱨᱚᱜᱼᱟ, ᱮᱸᱰᱮ ᱠᱷᱚᱱ ᱛᱮ ᱟᱯᱞᱳᱰᱚᱜᱼᱟ᱾ ᱛᱚ ᱟᱯᱞᱳᱰ ᱚᱞ ᱟᱠᱟᱱ ᱴᱷᱮᱱ ᱟᱵᱚ ᱯᱩᱭᱞᱩ ᱛᱮ ᱡᱟᱦᱟᱸ ᱵᱷᱤᱰᱤᱭᱳ ᱵᱚ ᱵᱮᱱᱟᱣ ᱟᱠᱟᱫ, ᱚᱱᱟ ᱵᱷᱤᱰᱤᱭᱳ ᱟᱵᱚ ᱱᱚᱰᱮ ᱟᱯᱞᱳᱰ ᱫᱟᱲᱮᱭᱟᱜ ᱵᱚ᱾ ᱮᱸᱰᱮ ᱠᱷᱚᱱ ᱛᱮ ᱟᱵᱚ ᱯᱷᱳᱴᱳ MPV, ᱱᱚᱰᱮ ᱟᱵᱚ ᱥᱴᱟᱨᱴ ᱢᱮᱠᱤᱝ ᱚᱞ ᱟᱠᱟᱱᱟ, ᱟᱵᱚ ᱱᱚᱰᱮ ᱚᱠᱟ ᱵᱚ ᱠᱩᱥᱤᱭᱟᱜ ᱠᱟᱱᱟ ᱚᱱᱟ ᱥᱮᱴᱤᱝ ᱥᱴᱟᱨᱴ ᱢᱮᱠᱤᱝ ᱴᱷᱮᱱ ᱠᱞᱤᱠ ᱠᱟᱛᱮ ᱟᱵᱚ ᱵᱮᱱᱟᱣ ᱫᱟᱲᱮᱭᱟᱜᱼᱟ ᱵᱚ᱾ ᱛᱚ ᱱᱚᱰᱮ ᱧᱮᱞ ᱢᱟ, ᱱᱚᱰᱮ ᱟᱵᱚ ᱢᱳᱨ ᱚᱯᱥᱚᱱ ᱪᱮᱛᱟᱱ ᱨᱮ ᱢᱮᱱᱟᱜᱼᱟ, ᱟᱵᱚ ᱵᱷᱤᱰᱤᱭᱳ ᱚᱯᱥᱚᱱ ᱨᱮ ᱢᱮᱱᱟᱜ ᱵᱚᱱᱟ, ᱢᱳᱨ ᱢᱮᱱᱟᱜᱼᱟ᱾ ᱮᱸᱰᱮ ᱠᱷᱚᱱ ᱛᱮ ᱱᱚᱰᱮ ᱥᱯᱤᱰᱤ ᱦᱚᱸ ᱦᱩᱭᱩᱜᱼᱟ, ᱰᱩᱨᱮᱴᱤᱝ ᱱᱚᱰᱮ ᱡᱟᱹᱥᱛᱤ ᱫᱟᱲᱮᱭᱟᱜᱼᱟ ᱵᱚ᱾ ᱛᱚ ᱡᱟᱹᱥᱛᱤ ᱛᱤᱱᱟᱹᱜ ᱫᱷᱟᱹᱵᱤᱡ ᱢᱮᱱᱟᱜᱼᱟ? 57 ᱥᱮᱠᱮᱱᱰ ᱫᱷᱟᱹᱵᱤᱡ ᱢᱮᱱᱟᱜᱼᱟ, 15 ᱠᱷᱚᱱᱟᱜ᱾ ᱮᱸᱰᱮ ᱠᱷᱚᱱ ᱛᱮ ᱯᱷᱞᱤᱯ ᱛᱟᱭᱚᱢ ᱢᱟᱲᱟᱝ, ᱮᱸᱰᱮ ᱠᱷᱚᱱ ᱛᱮ ᱴᱟᱭᱢᱟᱨ ᱦᱚᱸ ᱱᱚᱰᱮ ᱟᱵᱚ ᱵᱚ ᱥᱮᱴᱤᱝ ᱫᱟᱲᱮᱭᱟᱜᱼᱟ, ᱛᱤᱱᱟᱹᱜ ᱥᱮᱠᱮᱱᱰ ᱠᱷᱚᱱᱟᱜ ᱟᱵᱚ ᱥᱴᱟᱨᱴᱟ᱾ ᱛᱚ ᱚᱱᱠᱟ ᱟᱵᱚ ᱧᱟᱢᱮᱜᱼᱟ᱾ ᱮᱸᱰᱮ ᱠᱷᱚᱱ ᱛᱮ ᱯᱷᱤᱞᱴᱚᱨ ᱧᱮᱞ ᱢᱟ, ᱯᱷᱤᱞᱴᱚᱨ ᱟᱵᱚ ᱟᱹᱰᱤᱜᱟᱱ ᱯᱷᱤᱞᱴᱚᱨ ᱱᱚᱰᱮ ᱵᱚ ᱧᱮᱞᱟ, ᱵᱤᱭᱩᱴᱤ ᱯᱷᱤᱞᱴᱚᱨ᱾ ᱛᱚ ᱵᱤᱭᱩᱴᱤ ᱟᱵᱚ ᱚᱠᱟ ᱚᱠᱟ ᱨᱮ ᱱᱚᱣᱟ ᱱᱤᱛᱚᱝ 1 ᱨᱮ ᱛᱟᱦᱮᱸᱭᱮᱱᱟ, ᱮᱸᱰᱮ ᱠᱷᱚᱱ ᱛᱮ 0 ᱨᱮ ᱛᱟᱦᱮᱸ ᱠᱟᱱᱟ, ᱱᱚᱣᱟ ᱦᱚᱸ 0, 2 ᱨᱮ ᱛᱟᱦᱮᱸ ᱠᱟᱱᱟ, ᱚᱸᱰᱮ ᱵᱚ ᱟᱹᱜᱩ ᱠᱟᱜᱼᱟ 2 ᱨᱮ᱾ ᱛᱚ ᱱᱚᱝᱠᱟ ᱮᱸᱰᱮ ᱠᱷᱚᱱ ᱛᱮ ᱯᱷᱞᱟᱥ ᱞᱟᱭᱤᱴ, ᱯᱷᱞᱟᱥ ᱞᱟᱭᱤᱴ ᱦᱚᱸ ᱢᱮᱱᱟᱜᱼᱟ᱾ ᱮᱸᱰᱮ ᱠᱷᱚᱱ ᱛᱮ ᱟᱵᱚ ᱯᱷᱤᱞᱴᱟᱨ ᱨᱮ ᱟᱹᱰᱤᱜᱟᱱ ᱵᱚᱱ ᱧᱟᱢᱮᱫᱼᱟ᱾ ᱯᱩᱱᱭᱟᱹ ᱚᱯᱥᱚᱱ, ᱢᱮᱠᱟᱯ ᱚᱱᱟ ᱦᱚᱸ ᱢᱮᱱᱟᱜᱼᱟ, ᱞᱩᱠᱥ ᱚᱱᱟ ᱦᱚᱸ ᱢᱮᱱᱟᱜᱼᱟ᱾ ᱮᱸᱰᱮ ᱠᱷᱚᱱ ᱛᱮ ᱥᱴᱤᱠᱚᱨ, ᱥᱴᱤᱠᱚᱨ ᱟᱨ ᱱᱚᱰᱮ ᱟᱹᱰᱤᱜᱟᱱ ᱥᱴᱤᱠᱚᱨ ᱟᱵᱚ ᱧᱟᱢᱟ᱾ ᱛᱚ ᱰᱟᱣᱩᱱᱞᱳᱰ ᱠᱟᱛᱮ ᱟᱵᱚ ᱥᱴᱤᱠᱚᱨ ᱵᱚ ᱮᱰ ᱫᱟᱲᱮᱭᱟᱜᱼᱟ᱾ ᱛᱚ ᱤᱱᱟᱹ ᱛᱟᱭᱚᱢ ᱟᱵᱚ ᱢᱤᱣᱡᱤᱠ, ᱢᱤᱣᱡᱤᱠ ᱦᱚᱸ ᱟᱵᱚ ᱡᱟᱦᱟᱸ ᱵᱷᱤᱰᱤᱭᱳ ᱟᱵᱚ ᱥᱩᱴ ᱮᱜᱼᱟ ᱵᱚ, ᱚᱱᱟ ᱢᱤᱣᱡᱤᱠ ᱟᱵᱚ ᱵᱚ ᱮᱢ ᱫᱟᱲᱮᱭᱟᱜᱼᱟ᱾ ᱛᱚ ᱱᱚᱰᱮ ᱯᱷᱤᱭᱩᱪᱟᱨ, ᱞᱳᱠᱟᱞ, ᱯᱷᱮᱵᱟᱨᱟᱭᱤᱴ, ᱨᱤᱥᱮᱱᱴ᱾ ᱛᱚ ᱞᱳᱠᱟᱞ ᱨᱮᱵᱚ ᱠᱞᱤᱠ ᱞᱮᱠᱷᱟᱱ ᱟᱵᱚᱣᱟᱜ ᱢᱮᱢᱳᱨᱤ ᱛᱮ ᱟᱹᱜᱩ ᱵᱚᱱᱟᱭ, ᱟᱵᱚ ᱡᱟᱦᱟᱸ ᱢᱮᱢᱳᱨᱤ ᱨᱮ ᱛᱟᱦᱮᱸ ᱠᱚᱜᱼᱟ ᱚᱱᱟ ᱟᱵᱚ ᱱᱚᱰᱮ ᱵᱚ ᱮᱯᱞᱟᱭ ᱫᱟᱲᱮᱭᱟᱜᱼᱟ᱾ ᱛᱚ ᱤᱭᱩᱡᱽ ᱴᱩ ᱥᱩᱴ ᱚᱱᱠᱟ ᱵᱚ ᱠᱞᱤᱠ ᱟᱠᱟᱫ ᱠᱷᱟᱱ ᱟᱵᱚ ᱤᱭᱩᱡᱽ ᱴᱩ ᱥᱩᱴ ᱦᱤᱡᱩᱜᱼᱟ᱾ ᱛᱚ ᱧᱮᱞ ᱢᱟ, ᱟᱹᱞᱤᱧ ᱥᱟᱯᱳᱡᱽ ᱴᱮᱯ ᱨᱮᱞᱤᱧ ᱠᱞᱤᱠᱮᱜᱼᱟ, ᱥᱩᱴ ᱟᱹᱞᱤᱧ, ᱴᱮᱯ ᱴᱩ ᱥᱩᱴ᱾ ᱛᱚ ᱵᱷᱤᱰᱤᱭᱳ ᱪᱟᱹᱞᱩᱭᱮᱱᱟ, ᱢᱤᱣᱡᱤᱠ ᱦᱚᱸ ᱦᱮᱡ ᱮᱱᱟ᱾ ᱛᱚ ᱱᱚᱝᱠᱟ ᱵᱷᱤᱰᱤᱭᱳ ᱦᱚᱸ ᱪᱟᱹᱞᱩᱭᱮᱱᱟ, ᱢᱤᱣᱡᱤᱠ ᱦᱚᱸ ᱦᱮᱡ ᱮᱱᱟ᱾ ᱮᱸᱰᱮ ᱠᱷᱚᱱ ᱛᱮ ᱟᱵᱚ ᱨᱟᱭᱤᱴ ᱨᱮᱵᱚ ᱠᱞᱤᱠ ᱟᱠᱟᱫ ᱠᱷᱟᱱ ᱫᱚ ᱚᱱᱟ ᱟᱵᱚ ᱯᱟᱵᱽᱞᱤᱥ ᱟᱵᱚ᱾ ᱟᱨ ᱡᱩᱫᱤ ᱱᱚᱣᱟ ᱞᱟᱛᱟᱨ ᱴᱮᱯ ᱞᱟᱛᱟᱨ ᱨᱮ ᱜᱩᱬᱚ ᱪᱤᱱᱦᱟᱹ ᱢᱮᱱᱟᱜᱼᱟ, ᱚᱸᱰᱮ ᱵᱚ ᱠᱞᱤᱠ ᱟᱠᱟᱫ ᱠᱷᱟᱱ ᱟᱵᱚ ᱚᱱᱟ ᱰᱤᱞᱤᱴ ᱟᱵᱚ᱾ ᱛᱚ ᱱᱚᱝᱠᱟ ᱠᱟᱛᱮ ᱟᱵᱚ ᱱᱚᱣᱟ ᱟᱵᱚ ᱥᱩᱴᱮᱜᱼᱟ᱾ ᱛᱚ ᱟᱵᱚ ᱱᱚᱰᱮ ᱱᱚᱣᱟ ᱵᱷᱤᱰᱤᱭᱳ ᱟᱯᱞᱳᱰ ᱠᱟᱛᱮ ᱟᱵᱚ ᱱᱚᱰᱮ ᱪᱮᱫ ᱵᱚ ᱧᱟᱢᱮᱜᱼᱟ? ᱛᱚ ᱧᱮᱞ ᱢᱟ, ᱟᱵᱚ ᱣᱟᱞᱮᱴ, ᱣᱟᱞᱮᱴ ᱧᱮᱞ ᱢᱟ᱾ ᱛᱚ ᱟᱵᱚ ᱱᱚᱣᱟ ᱵᱮᱝᱠ ᱨᱮᱦᱚᱸ ᱵᱚ ᱴᱨᱟᱱᱥᱯᱷᱟᱨ ᱫᱟᱲᱮᱭᱟᱜᱼᱟ ᱟᱨ ᱯᱮᱴᱤᱮᱢ ᱨᱮᱦᱚᱸ ᱴᱨᱟᱱᱥᱯᱷᱟᱨ ᱫᱟᱲᱮᱭᱟᱜᱼᱟ᱾ ᱛᱚ ᱰᱟᱭᱢᱚᱱᱰ ᱵᱟᱞᱟᱱᱥ ᱫᱚ ᱟᱹᱞᱤᱧ ᱰᱟᱭᱢᱚᱱᱰ 5%, ᱛᱚ 5% ᱰᱟᱭᱢᱚᱱᱰ ᱨᱮ ᱟᱹᱞᱤᱧ 25 ᱯᱩᱭᱥᱟᱹ ᱟᱹᱞᱤᱧ ᱞᱤᱧ ᱧᱟᱢ ᱟᱠᱟᱫᱼᱟ᱾ ᱛᱚ ᱱᱚᱝᱠᱟ ᱠᱟᱛᱮ ᱟᱵᱚ ᱧᱟᱢᱮᱫᱼᱟ ᱵᱚ᱾ ᱟᱵᱚ ᱡᱩᱫᱤ ᱯᱮᱴᱤᱮᱢ ᱨᱮᱵᱚ ᱴᱨᱟᱱᱥᱯᱷᱟᱨᱟ, ᱛᱚ ᱯᱮᱴᱤᱮᱢ ᱢᱳᱵᱟᱭᱤᱞ ᱱᱚᱢᱵᱚᱨ ᱱᱚᱰᱮ ᱵᱚ ᱚᱞᱟ, ᱠᱚᱱᱯᱷᱟᱨᱢ ᱢᱳᱵᱟᱭᱤᱞ ᱱᱚᱢᱵᱚᱨ᱾ ᱛᱚ ᱥᱟᱯᱳᱡᱽ ᱟᱹᱞᱤᱧ ᱞᱤᱧ ᱮᱢᱮᱫ ᱱᱚᱰᱮ ᱛᱚ ᱱᱚᱰᱮ ᱠᱚᱱᱯᱷᱟᱨᱢ ᱟᱵᱚ ᱱᱚᱣᱟ ᱢᱳᱵᱟᱭᱤᱞ ᱱᱚᱢᱵᱚᱨ᱾ ᱮᱸᱰᱮ ᱠᱷᱚᱱ ᱛᱮ ᱠᱚᱱᱯᱷᱟᱨᱢ ᱨᱮᱵᱚ ᱠᱞᱤᱠᱟ᱾ ᱠᱚᱱᱯᱷᱟᱨᱢ ᱨᱮ ᱠᱞᱤᱠ ᱠᱟᱛᱮ ᱛᱚ ᱱᱚᱰᱮ ᱪᱟᱨᱡᱽ ᱯᱮᱴᱤᱮᱢ ᱮᱢᱟᱣᱩᱱᱴ᱾ ᱛᱚ ᱱᱚᱰᱮ ᱟᱵᱚ ᱮᱢᱟᱣᱩᱱᱴ ᱛᱤᱱᱟᱹᱜ, ᱛᱚ ᱱᱚᱰᱮ ᱟᱵᱚ ᱢᱤᱱᱤᱢᱟᱢ 15 ᱴᱟᱠᱟ ᱟᱵᱚ ᱵᱚ ᱣᱤᱰᱨᱚᱭᱟᱞ ᱫᱟᱲᱮᱭᱟᱜᱼᱟ᱾ ᱱᱚᱣᱟ ᱟᱯᱮ ᱠᱷᱟᱹᱞᱤ ᱵᱷᱤᱰᱤᱭᱳ ᱟᱯᱞᱳᱰ ᱯᱮ, ᱟᱯᱮ ᱚᱴᱳᱢᱮᱴᱤᱠ ᱟᱯᱮᱭᱟᱜ ᱣᱟᱞᱮᱴ ᱨᱮ ᱯᱩᱭᱥᱟᱹ ᱦᱤᱡᱩᱜᱼᱟ᱾ ᱛᱚ ᱯᱩᱭᱥᱟᱹ ᱦᱤᱡᱩᱜᱼᱟ, ᱱᱚᱣᱟ ᱟᱯᱮ ᱵᱮᱝᱠ ᱨᱮᱦᱚᱸ ᱯᱮ ᱴᱨᱟᱱᱥᱯᱷᱟᱨ ᱫᱟᱲᱮᱭᱟᱜᱼᱟ ᱟᱨ ᱟᱯᱮ ᱯᱮᱴᱤᱮᱢ ᱮᱠᱟᱣᱩᱱᱴ ᱨᱮᱦᱚᱸ ᱯᱮ ᱴᱨᱟᱱᱥᱯᱷᱟᱨ ᱫᱟᱲᱮᱭᱟᱜᱼᱟ᱾ ᱛᱚ ᱯᱷᱨᱮᱱᱰ, ᱠᱚᱢ ᱯᱷᱚᱞᱳᱣᱟᱨ ᱠᱷᱚᱱᱟᱜ, ᱛᱚ ᱧᱮᱞ ᱢᱮ, ᱟᱹᱞᱤᱧ ᱢᱤᱫᱴᱤᱡ ᱵᱷᱤᱰᱤᱭᱳ ᱜᱮᱞᱤᱧ ᱟᱯᱞᱳᱰ ᱟᱠᱟᱫᱼᱟ᱾ ᱛᱚ ᱢᱤᱫᱴᱤᱡ ᱵᱷᱤᱰᱤᱭᱳ ᱜᱮᱞᱤᱧ ᱟᱯᱞᱳᱰ ᱟᱠᱟᱫᱼᱟ, ᱵᱷᱤᱰᱤᱭᱳ ᱨᱮᱞᱤᱧ ᱟᱹᱜᱩᱭᱮᱫ ᱵᱚᱱᱟ᱾ ᱛᱚ ᱱᱚᱣᱟ 34 ᱦᱚᱲ ᱠᱚ ᱧᱮᱞ ᱟᱠᱟᱫᱼᱟ, ᱢᱚᱬᱮ ᱦᱚᱲ ᱠᱚ ᱞᱟᱭᱤᱠ ᱟᱠᱟᱫᱼᱟ᱾ ᱛᱚ 34 ᱦᱚᱲ ᱠᱚ ᱧᱮᱞ ᱟᱠᱟᱫᱼᱟ, ᱢᱚᱬᱮ ᱦᱚᱲ ᱠᱚ ᱞᱟᱭᱤᱠ ᱟᱠᱟᱫᱼᱟ, ᱤᱱᱟᱹᱜ ᱨᱮᱜᱮ ᱟᱹᱞᱤᱧ 25 ᱯᱩᱭᱥᱟᱹ ᱟᱹᱞᱤᱧ ᱞᱤᱧ ᱤᱱᱠᱚᱢ ᱠᱮᱜᱼᱟ᱾ ᱛᱚ 25 ᱯᱩᱭᱥᱟᱹ ᱟᱹᱞᱤᱧ ᱞᱤᱧ ᱤᱱᱠᱚᱢ ᱠᱮᱜᱼᱟ᱾ ᱟᱫᱚ ᱱᱤᱱᱟᱹᱜ ᱦᱚᱲ ᱨᱮ ᱟᱵᱚ ᱡᱩᱫᱤ ᱱᱚᱰᱮ ᱵᱚ ᱟᱹᱰᱤ ᱡᱟᱹᱥᱛᱤ ᱦᱚᱲ ᱵᱚ ᱧᱮᱞ ᱦᱚᱪᱚ ᱠᱚᱣᱟ, ᱮᱱᱠᱷᱟᱱ ᱛᱤᱱᱟᱹᱜ ᱟᱵᱚ ᱵᱚ ᱤᱱᱠᱚᱢᱟ, ᱧᱮᱞ ᱵᱩᱡᱷᱟᱹᱣ ᱢᱟ᱾ ᱛᱚ ᱟᱹᱰᱤᱜᱟᱱ ᱯᱩᱭᱥᱟᱹ ᱟᱵᱚ ᱵᱚ ᱤᱱᱠᱚᱢᱟ᱾ ᱟᱵᱚ ᱡᱩᱫᱤ ᱢᱤᱫᱴᱤᱡ ᱵᱷᱤᱰᱤᱭᱳ ᱡᱩᱫᱤ ᱟᱵᱚ ᱵᱷᱟᱭᱨᱟᱞ ᱮᱱᱟ ᱥᱮ, ᱤᱱᱟᱹᱜ ᱠᱷᱟᱱ ᱜᱮ ᱟᱵᱚ ᱠᱟᱯᱷᱤ 1000, 2000 ᱚᱱᱠᱟ ᱟᱵᱚ ᱵᱚ ᱤᱱᱠᱚᱢᱟ᱾ ᱛᱚ ᱯᱷᱨᱮᱱᱰ, ᱮᱠᱥᱴᱨᱟ ᱟᱵᱚ ᱵᱚ ᱤᱱᱠᱚᱢᱟ᱾ ᱛᱚ ᱟᱵᱚ ᱟᱯᱮ ᱵᱷᱤᱢᱮᱴ ᱟᱯᱞᱤᱠᱮᱥᱚᱱ ᱤᱱᱥᱴᱚᱞ ᱯᱮ, ᱮᱸᱰᱮ ᱠᱷᱚᱱ ᱛᱮ ᱟᱯᱮ ᱟᱭᱰᱤ ᱠᱷᱩᱞᱟᱹ ᱠᱟᱛᱮ ᱵᱷᱤᱢᱮᱴ ᱨᱮ ᱴᱤᱠᱴᱚᱠ ᱞᱟᱭᱤᱠ ᱞᱮᱠᱟᱱ ᱵᱷᱤᱰᱤᱭᱳ ᱟᱯᱞᱳᱰ ᱯᱮ ᱟᱨ ᱟᱯᱮ ᱟᱨᱱᱤᱝ ᱯᱮ᱾ ᱯᱷᱨᱮᱱᱰ, ᱧᱮᱞ ᱠᱮᱜᱼᱟ ᱵᱚ ᱟᱵᱚ ᱪᱮᱫ ᱞᱮᱠᱟ ᱨᱮᱵᱚ ᱟᱨᱱᱤᱝ ᱮᱜᱼᱟ᱾ ᱛᱚ ᱟᱹᱞᱤᱧ ᱧᱮᱞ ᱠᱮᱜᱼᱟ ᱯᱮ ᱢᱤᱫᱴᱤᱡ ᱵᱷᱤᱰᱤᱭᱳ ᱨᱮ ᱟᱹᱞᱤᱧ 34ᱴᱤ ᱵᱷᱤᱭᱩ, ᱢᱚᱬᱮ ᱜᱚᱴᱟᱝ ᱠᱚ ᱞᱟᱭᱤᱠ ᱟᱠᱟᱜᱼᱟ᱾ ᱛᱚ ᱟᱹᱞᱤᱧ 25 ᱯᱩᱭᱥᱟᱹ ᱞᱤᱧ ᱤᱱᱠᱚᱢ ᱟᱠᱟᱫᱼᱟ᱾ ᱛᱚ ᱟᱹᱞᱤᱧ ᱚᱱᱟ ᱵᱷᱤᱰᱤᱭᱳ ᱡᱩᱫᱤ ᱟᱹᱞᱤᱧ ᱟᱨ ᱠᱟᱹᱡ ᱦᱚᱲ ᱠᱚ ᱧᱮᱞᱟ, ᱛᱚ ᱮᱱᱠᱷᱟᱱ ᱟᱹᱞᱤᱧ ᱛᱤᱱᱟᱹᱜ ᱯᱩᱭᱥᱟᱹ ᱞᱤᱧ ᱤᱱᱠᱚᱢᱟ? ᱛᱚ ᱡᱟᱹᱥᱛᱤ ᱜᱮ ᱚᱸᱰᱮ ᱠᱷᱚᱱᱟᱜ᱾ ᱛᱚ ᱱᱚᱝᱠᱟ ᱜᱮ ᱟᱯᱮ ᱟᱯᱮᱭᱟᱜ ᱠᱚᱢ ᱵᱷᱤᱭᱩ ᱨᱮᱦᱚᱸ ᱯᱩᱭᱥᱟᱹ ᱯᱮ ᱧᱟᱢᱟ, ᱰᱷᱮᱨ ᱵᱷᱤᱭᱩ ᱨᱮᱦᱚᱸ ᱯᱩᱭᱥᱟᱹ ᱯᱮ ᱧᱟᱢᱟ᱾ ᱢᱟ ᱛᱚᱵᱮ ᱯᱷᱨᱮᱱᱰ, ᱟᱯᱮ ᱤᱱᱠᱚᱢ ᱯᱮ, ᱱᱟᱯᱟᱭ ᱨᱮ ᱛᱟᱦᱮᱱ ᱯᱮ᱾ ᱛᱚ ᱢᱟ ᱛᱚᱵᱮ, ᱡᱚᱦᱟᱨ ᱜᱮ᱾